ᱥᱟᱱᱟᱢ ᱠᱚ ᱱᱤᱨᱢᱟᱭᱟ ᱵᱮᱣᱨᱟ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱛᱮᱦᱮᱧᱟᱜ ᱵᱮᱣᱨᱟ ᱟᱠᱷᱲᱟ ᱫᱚ ᱱᱚᱣᱟ ᱠᱟᱱᱟ, ᱵᱷᱚᱸᱡᱽ ᱫᱤᱥᱚᱢ ᱵᱤᱡᱮᱛᱟᱲᱟ ᱵᱞᱚᱠ ᱵᱚᱱᱠᱟᱹᱴᱷᱤ ᱡᱤᱯᱤ ᱨᱮ ᱢᱮᱱᱟᱜ ᱠᱚᱨᱠᱩᱪᱟᱹ ᱟᱹᱛᱩ᱾ ᱛᱮᱦᱮᱧ ᱚᱱᱟ ᱠᱚᱨᱠᱩᱪᱟᱹ ᱟᱹᱛᱩ ᱨᱮᱱᱟᱜ ᱠᱟᱛᱷᱟ ᱜᱮᱞᱤᱧ ᱛᱩᱢᱟᱹᱞ ᱟᱹᱜᱩ ᱟᱠᱟᱫ, ᱠᱟᱛᱷᱟ ᱵᱚᱱ ᱧᱮᱞ ᱥᱟᱸᱜᱮᱭᱟ᱾ ᱠᱮᱢᱮᱨᱟ ᱵᱟᱭ ᱜᱟᱱᱚᱜ ᱠᱟᱱᱟ ᱟᱨ ᱵᱷᱤᱰᱤᱭᱳ ᱥᱩᱴᱤᱝ ᱵᱟᱭ ᱜᱟᱱᱚᱜ ᱠᱟᱱᱟ᱾ ᱛᱤᱱᱟᱹᱜ ᱫᱷᱟᱹᱨᱤᱡ ᱥᱟᱹᱨᱤ, ᱛᱤᱱᱟᱹᱜ ᱫᱷᱟᱹᱨᱤᱡ ᱠᱷᱟᱹᱞᱤ, ᱚᱱᱟ ᱠᱟᱛᱷᱟ ᱜᱮ ᱠᱚᱲᱟ ᱟᱡ ᱵᱟᱵᱟ ᱯᱟᱦᱴᱟ ᱠᱷᱚᱱ ᱵᱚᱱ ᱟᱸᱡᱚᱢᱟ ᱡᱮ ᱪᱮᱫ ᱪᱮᱠᱟ ᱵᱟᱭ ᱨᱮᱵᱮᱱ ᱠᱟᱱᱟᱭ᱾ ᱟᱪᱪᱷᱟ, ᱟᱹᱵᱤᱱᱟᱜ ᱩᱯᱨᱩᱢ ᱠᱟᱹᱴᱤᱡ ᱞᱟᱹᱭ ᱧᱚᱜ ᱵᱤᱱ᱾ ᱟᱹᱞᱤᱧᱟᱜ ᱩᱯᱨᱩᱢ ᱫᱚ, ᱟᱹᱞᱤᱧ ᱫᱚ ᱠᱚᱨᱠᱩᱪᱟᱹ ᱟᱹᱛᱩ ᱟᱨ ᱧᱩᱛᱩᱢ ᱛᱟᱹᱞᱤᱧ ᱫᱚ ᱢᱚᱦᱮᱱᱫᱨᱚ ᱵᱟᱥᱠᱮ᱾ ᱟᱪᱪᱷᱟ᱾ ᱠᱟᱹᱲᱤᱢᱟᱹᱴᱤ ᱠᱷᱚᱱ ᱱᱟᱦᱟᱜ ᱡᱟᱦᱟᱸ ᱱᱟᱦᱟᱜ ᱟᱹᱵᱤᱱᱤᱡ ᱦᱚᱯᱚᱱ ᱱᱟᱦᱟᱜ ᱟᱹᱜᱩ ᱠᱟᱫᱟ, ᱩᱱᱤ ᱱᱟᱦᱟᱜ ᱟᱹᱵᱤᱱ ᱵᱤᱱ ᱠᱤᱢᱤᱱ ᱟᱠᱟᱫᱮᱭᱟᱞᱤᱧ᱾ ᱟᱪᱪᱷᱟ, ᱩᱱᱤ ᱫᱚ ᱟᱹᱵᱤᱱᱤᱡ ᱠᱤᱢᱤᱱ ᱠᱟᱱᱟᱭ᱾ ᱠᱤᱢᱤᱱ ᱠᱟᱱᱟᱭ᱾ ᱟᱪᱪᱷᱟ, ᱛᱚᱵᱮ ᱟᱹᱞᱤᱧ ᱢᱟ ᱦᱩᱱᱟᱹᱝ ᱚᱱᱠᱟ ᱢᱟ ᱟᱹᱠᱤᱱ ᱥᱟᱞᱟᱜ ᱨᱚᱯᱚᱲ ᱦᱤᱥᱟᱹᱵ ᱞᱤᱧ ᱦᱮᱡ ᱞᱮᱱ ᱛᱟᱦᱮᱱᱟ, ᱟᱨ ᱟᱹᱠᱤᱱ ᱦᱚᱸᱠᱤᱱ ᱢᱮᱱ ᱞᱮᱫ ᱛᱟᱦᱮᱱ ᱡᱮ ᱵᱟᱝ ᱨᱚᱯᱚᱲ ᱟᱹᱞᱤᱧ ᱢᱮᱱᱛᱮ᱾ ᱟᱫᱚ ᱪᱮᱫ ᱠᱟᱨᱚᱱ ᱛᱮ ᱱᱟᱦᱟᱜ ᱵᱟᱹᱠᱤᱱ ᱨᱚᱯᱚᱲᱟ? ᱢᱤᱰᱤᱭᱟ ᱥᱟᱢᱱᱟ ᱨᱮ ᱪᱮᱫ ᱠᱷᱟᱹᱛᱤᱨ ᱵᱟᱹᱠᱤᱱ ᱦᱤᱡᱩᱜᱼᱟ? ᱢᱤᱰᱤᱭᱟ ᱥᱟᱢᱱᱟ ᱨᱮᱫᱚ ᱠᱟᱨᱚᱱ ᱫᱚ ᱱᱚᱝᱠᱟᱭᱮᱱᱟ ᱡᱮ ᱟᱠᱚ ᱦᱟᱸᱰᱮᱱᱟᱜ ᱟᱡ ᱵᱟᱵᱟ ᱚᱲᱟᱜ ᱨᱮ ᱪᱮᱫ ᱠᱚ ᱠᱚ ᱟᱪᱟᱨᱮᱫ ᱠᱚᱣᱟ ᱠᱚ, ᱵᱤᱪᱟᱹᱨᱮᱫ ᱠᱚᱣᱟ ᱠᱚ, ᱛᱷᱟᱱᱟ ᱯᱩᱞᱤᱥᱮᱫ ᱠᱚᱣᱟ ᱠᱚ, ᱚᱱᱮ ᱚᱱᱟ ᱠᱷᱟᱹᱛᱤᱨ ᱛᱮᱜᱮ ᱱᱟᱦᱟᱜ ᱱᱩᱭ ᱫᱚ ᱵᱟᱭ ᱨᱚᱯᱚᱲ ᱥᱟᱱᱟᱭᱮ ᱠᱟᱱᱟ᱾ ᱟᱪᱪᱷᱟ, ᱟᱫᱚ ᱚᱱᱟ ᱢᱟ ᱦᱩᱱᱟᱹᱝ ᱨᱚᱯᱚᱲ ᱞᱟᱹᱠᱛᱤ ᱠᱟᱱ ᱜᱮᱭᱟ, ᱡᱮᱦᱮᱛᱩ ᱟᱠᱚ ᱠᱚ ᱛᱷᱟᱱᱟ ᱯᱩᱞᱤᱥᱮᱫ ᱠᱚᱣᱟ, ᱚᱱᱟ ᱢᱟ ᱢᱤᱰᱤᱭᱟ ᱥᱟᱢᱱᱟ ᱨᱮ ᱦᱩᱱᱟᱹᱝ ᱞᱟᱹᱭ ᱫᱚᱨᱠᱟᱨ ᱠᱟᱱ ᱜᱮᱭᱟ, ᱪᱮᱫ ᱠᱷᱟᱹᱛᱤᱨ ᱠᱚ ᱛᱷᱟᱱᱟ ᱯᱩᱞᱤᱥᱮᱫ ᱠᱚᱣᱟ ᱢᱮᱱᱛᱮ᱾ ᱚᱱᱟ ᱫᱚ ᱩᱠᱩᱱ ᱨᱮᱱᱟᱜ ᱠᱟᱨᱚᱱ ᱫᱚ ᱪᱮᱫ? ᱩᱠᱩᱱ ᱨᱮᱭᱟᱜ ᱠᱟᱨᱚᱱ ᱫᱚ ᱪᱮᱫ ᱦᱚᱸ ᱵᱟᱝ ᱠᱟᱱᱟ᱾ ᱟᱨ ᱞᱟᱡᱟᱣ ᱦᱚᱸ ᱵᱟᱹᱠᱤᱱ ᱞᱟᱡᱟᱣ ᱠᱟᱱᱟ, ᱪᱮ ᱥᱚᱨᱚᱢ ᱦᱚᱸ ᱵᱟᱹᱠᱤᱱ ᱥᱚᱨᱚᱢᱚᱜ ᱠᱟᱱᱟ᱾ ᱟᱫᱚ ᱱᱟᱦᱟᱜ ᱨᱚᱯᱚᱲ ᱜᱮ ᱵᱟᱭ ᱥᱟᱱᱟᱭᱮᱫ ᱠᱤᱱᱟ ᱥᱮ ᱪᱮᱫ ᱱᱟᱦᱟᱜ? ᱨᱚᱯᱚᱲ ᱜᱮᱭᱟ ᱠᱤᱱ᱾ ᱟᱫᱚ? ᱨᱚᱯᱚᱲ ᱨᱮᱭᱟᱜ ᱠᱟᱨᱚᱱ ᱫᱚ ᱦᱩᱭᱩᱜ ᱠᱟᱱᱟ ᱱᱚᱜᱼᱚ ᱱᱚᱣᱟ ᱠᱷᱟᱹᱛᱤᱨ, ᱪᱮᱫ ᱞᱟᱹᱜᱤᱫ ᱠᱚ ᱛᱷᱟᱱᱟ ᱯᱩᱞᱤᱥᱮᱫ ᱠᱤᱱᱟ ᱢᱮᱱᱛᱮ᱾ ᱟᱪᱪᱷᱟ, ᱪᱮᱫ ᱞᱟᱹᱜᱤᱫ ᱱᱟᱦᱟᱜ ᱠᱚ ᱛᱷᱟᱱᱟ ᱯᱩᱞᱤᱥᱮᱫ ᱠᱤᱱᱟ? ᱦᱳᱭ, ᱦᱳᱭ᱾ ᱟᱫᱚ ᱠᱟᱛᱷᱟ ᱦᱩᱭᱩᱜ ᱠᱟᱱᱟ ᱱᱚᱝᱠᱟ, ᱡᱟᱦᱟᱸ ᱱᱟᱦᱟᱜ ᱢᱟᱲᱟᱝ ᱠᱷᱚᱱ ᱚᱱᱮ ᱵᱤᱪᱟᱹᱨ ᱠᱷᱚᱱ ᱱᱟᱦᱟᱜ, ᱩᱱ ᱡᱚᱦᱚᱜ ᱦᱚᱸ ᱯᱟᱵᱽᱞᱤᱠ ᱥᱟᱢᱱᱟ ᱨᱮᱢᱟ ᱵᱟᱹᱠᱤᱱ ᱦᱮᱡ ᱞᱮᱱ ᱛᱟᱦᱮᱱᱟ᱾ ᱦᱚᱸ, ᱵᱟᱹᱠᱤᱱ, ᱟᱛᱨᱟ ᱠᱷᱚᱱ ᱠᱤᱱ ᱨᱩᱣᱟᱹᱲ ᱟᱠᱟᱱᱟ᱾ ᱟᱛᱨᱟ ᱠᱷᱚᱱ ᱠᱤᱱ ᱨᱩᱣᱟᱹᱲ ᱟᱠᱟᱱᱟ᱾ ᱦᱳᱭ᱾ ᱪᱮᱫ ᱠᱟᱨᱚᱱ ᱛᱮ ᱱᱟᱦᱟᱜ ᱠᱤᱱ ᱨᱩᱣᱟᱹᱲ ᱮᱱᱟ? ᱚᱸᱰᱮ ᱠᱚ ᱡᱷᱟᱢᱯᱟ ᱡᱷᱟᱢᱯᱤ ᱥᱟᱹᱲᱤ ᱠᱚᱨᱮ ᱠᱚ ᱚᱨ ᱠᱮᱫ ᱠᱤᱱ ᱠᱷᱟᱹᱛᱤᱨ ᱛᱮᱠᱤᱱ ᱨᱩᱣᱟᱹᱲ ᱟᱠᱟᱱᱟ᱾ ᱵᱟᱝ, ᱩᱱ ᱡᱚᱦᱚᱜ ᱢᱟ ᱚᱱᱟ ᱡᱟᱦᱟᱸ ᱨᱮ ᱵᱤᱪᱟᱹᱨ ᱦᱩᱭᱩᱜ ᱠᱟᱱ ᱛᱟᱦᱮᱱᱟ᱾ ᱦᱳᱭ ᱛᱚ, ᱜᱚᱰᱟ ᱨᱮ᱾ ᱦᱳᱭ, ᱜᱚᱰᱟ ᱨᱮ᱾ ᱦᱮᱸ᱾ ᱚᱸᱰᱮ ᱠᱷᱚᱱᱟᱜ ᱚᱲᱟᱜ ᱦᱤᱡᱩᱜ ᱠᱷᱚᱱᱟᱜ ᱢᱟ ᱱᱟᱥᱮᱱᱟᱜ ᱥᱟᱺᱜᱤᱧ ᱜᱮ ᱛᱟᱦᱮᱸ ᱠᱟᱱᱟ᱾ ᱥᱟᱺᱜᱤᱧ ᱜᱮ ᱛᱟᱦᱮᱸ ᱠᱟᱱᱟ᱾ ᱟᱫᱚ ᱚᱱᱟ ᱦᱤᱡᱩᱜ ᱞᱟᱹᱜᱤᱫ ᱛᱮ ᱦᱚᱨ ᱦᱚᱸᱠᱚ ᱵᱮᱱᱟᱣ ᱞᱮᱫ ᱛᱟᱦᱮᱱᱟ, ᱵᱮᱱᱟᱣ ᱞᱮᱫᱼᱟ ᱠᱚ᱾ ᱦᱮᱸ᱾ ᱮᱱ ᱨᱮᱦᱚᱸ ᱡᱷᱟᱢᱯᱟ ᱡᱷᱟᱢᱯᱤ ᱠᱚ ᱚᱨ ᱵᱟᱲᱟ ᱠᱮᱫ᱾ ᱱᱚᱰᱮ ᱟᱹᱞᱤᱧ ᱯᱟᱦᱴᱟ ᱱᱚᱰᱮ ᱠᱟᱛᱷᱟ ᱢᱤᱫᱴᱟᱝ ᱛᱟᱦᱮᱱ ᱠᱟᱱᱟ ᱡᱮ ᱡᱷᱟᱢᱯᱟ ᱡᱷᱟᱢᱯᱤ ᱠᱟᱛᱷᱟ ᱡᱟᱦᱟᱱᱟᱜ ᱵᱚ ᱨᱚᱲ ᱠᱟᱱᱟ, ᱟᱨ ᱠᱟᱹᱲᱤᱢᱟᱹᱴᱤ ᱢᱟᱹᱡᱷᱤ ᱩᱱ ᱡᱚᱦᱚᱜ ᱠᱤᱱ ᱢᱮᱱ ᱞᱮᱫᱼᱟ ᱡᱮ ᱡᱩᱫᱤ ᱡᱷᱟᱢᱯᱟ ᱡᱷᱟᱢᱯᱤ ᱵᱟᱠᱷᱟᱱ ᱡᱚᱴᱮᱫ ᱦᱩᱭᱩᱜᱼᱟ, ᱮᱱᱠᱷᱟᱱ ᱢᱟ 80,000 ᱴᱟᱠᱟ ᱠᱚ ᱰᱤᱢᱟᱱᱰ ᱞᱟᱜᱼᱟ᱾ ᱱᱚᱣᱟ ᱠᱟᱛᱷᱟ ᱟᱯᱮ ᱯᱮ ᱵᱟᱲᱟᱭ ᱞᱟᱜᱼᱟ ᱥᱮ ᱵᱟᱝ? 80,000 ᱠᱚ ᱰᱤᱢᱟᱱᱰ ᱞᱟᱜᱼᱟ ᱢᱮᱱᱛᱮ? ᱵᱟᱲᱟᱭ ᱞᱮᱭᱟᱹᱧ, ᱤᱧ ᱦᱚᱸ ᱞᱩᱛᱩᱨ ᱛᱤᱧ ᱟᱸᱡᱚᱢ ᱞᱮᱫ ᱛᱟᱦᱮᱸᱫ᱾ ᱮᱱᱠᱷᱟᱱ ᱡᱮᱛᱮ ᱵᱮᱲᱟ ᱡᱷᱟᱢᱯᱟ ᱡᱷᱟᱢᱯᱤ ᱦᱩᱭᱩᱜ ᱠᱟᱱᱟ, ᱚᱱᱟ ᱫᱚᱯᱮ ᱚᱯᱳᱡᱽ ᱞᱟᱜᱼᱟ ᱪᱮ ᱵᱟᱝ? ᱡᱷᱟᱢᱯᱟ ᱡᱷᱟᱢᱯᱤ ᱦᱩᱭᱱᱟ ᱢᱮᱱᱛᱮ? ᱚᱯᱳᱡᱽ ᱞᱮᱱᱟ᱾ ᱱᱚᱣᱟ ᱠᱟᱹᱲᱤᱢᱟᱹᱴᱤ ᱢᱟᱹᱡᱷᱤ ᱱᱚᱣᱟᱭ ᱵᱟᱰᱟᱭ ᱟᱠᱟᱫᱼᱟ? ᱚᱯᱚᱡ ᱞᱮᱱ ᱠᱷᱟᱹᱛᱤᱨ ᱛᱮᱜᱮ ᱟᱭᱳ ᱫᱚᱭ ᱨᱩᱣᱟᱹᱲ ᱠᱟᱱᱟ ᱟᱛᱨᱟ ᱦᱚᱨ ᱠᱷᱚᱱᱟᱜ᱾ ᱦᱮᱡ ᱠᱟᱛᱮ ᱱᱚᱰᱮ ᱡᱮ ᱵᱤᱪᱟᱹᱨ ᱟᱠᱷᱲᱟ ᱨᱮ ᱥᱮᱴᱮᱨ ᱠᱟᱛᱮ ᱵᱤᱱ ᱞᱟᱹᱭᱮᱫ ᱠᱚᱣᱟ ᱪᱮ ᱵᱟᱝ ᱠᱟᱹᱲᱤᱢᱟᱹᱴᱤ ᱢᱟᱹᱡᱷᱤ ᱱᱚᱝᱠᱟ ᱱᱚᱝᱠᱟ ᱟᱹᱞᱤᱧ ᱨᱮᱵᱮᱱ ᱞᱮᱱᱟ ᱵᱤᱱ 80,000 ᱴᱟᱠᱟ, ᱟᱨ ᱪᱮᱫᱟᱜ ᱯᱮ ᱡᱷᱟᱢᱯᱟ ᱡᱷᱟᱢᱯᱤ ᱦᱚᱪᱚ ᱠᱮᱫ ᱠᱚᱣᱟ? ᱚᱱᱟ ᱢᱟ ᱞᱮᱢᱵᱟ ᱢᱟᱹᱡᱷᱤ ᱚᱸᱰᱮ ᱵᱤᱪᱟᱹᱨ ᱟᱠᱷᱲᱟ ᱨᱮ ᱞᱟᱹᱭ ᱠᱟᱫ ᱜᱮᱭᱟᱭ ᱡᱮ ᱯᱨᱚᱠᱨᱤᱛ ᱨᱮ ᱪᱮᱫ ᱞᱟᱹᱜᱤᱫ ᱵᱟᱹᱧ ᱥᱮᱴᱮᱨ ᱫᱟᱲᱮᱭᱟᱫᱮᱭᱟ, ᱟᱯᱮ ᱟᱛᱨᱟ ᱦᱚᱨ ᱨᱮᱯᱮ ᱡᱷᱟᱢᱯᱟ ᱡᱷᱟᱢᱯᱤ ᱠᱟᱱᱟ, ᱥᱟᱹᱲᱤ ᱨᱮᱯᱮ ᱚᱨᱮ ᱠᱟᱱᱟ ᱢᱮᱱᱛᱮ ᱢᱮᱱ ᱠᱮᱜᱼᱟᱭ, ᱚᱱᱟ ᱠᱷᱟᱹᱛᱤᱨ ᱵᱟᱭ ᱥᱮᱴᱮᱨ ᱫᱟᱲᱮᱭᱟᱫᱼᱟ᱾ ᱟᱪᱪᱷᱟ, ᱦᱳᱭ, ᱟᱫᱚ ᱚᱱᱟ ᱢᱟ ᱩᱱᱤ ᱠᱟᱹᱲᱤᱢᱟᱹᱴᱤ ᱢᱟᱹᱡᱷᱤ ᱰᱤᱢᱟᱱᱰ ᱞᱮᱫ ᱛᱟᱦᱮᱸᱫ ᱫᱚ ᱡᱮ ᱵᱟᱝᱟ, ᱡᱩᱫᱤ ᱡᱷᱟᱢᱯᱟ ᱡᱷᱟᱢᱯᱤ ᱡᱟᱦᱟᱱᱟᱜ ᱡᱚᱴᱮᱫ ᱦᱩᱭᱩᱜᱼᱟ ᱪᱮᱛᱟᱱ ᱨᱮ, ᱮᱱᱠᱷᱟᱱ 80,000 ᱴᱟᱠᱟᱭ ᱮᱢᱚᱜᱼᱟ ᱢᱮᱱᱛᱮ᱾ ᱮᱱᱠᱷᱟᱱ ᱚᱱᱟ ᱠᱟᱛᱷᱟ ᱫᱚ ᱪᱮᱫ ᱪᱤᱠᱟᱹᱭᱮᱱᱟ ᱛᱟᱭᱚᱢ? ᱚᱱᱟ ᱯᱚᱨᱮ ᱫᱚ ᱪᱮᱫ ᱠᱤᱱ ᱪᱤᱠᱟᱹᱭᱮᱱᱟ, ᱞᱮᱢᱵᱷᱳ ᱢᱟᱹᱡᱷᱤ ᱟᱨ ᱠᱟᱹᱲᱤᱢᱟᱹᱴᱤ ᱢᱟᱹᱡᱷᱤ ᱠᱤᱱ ᱵᱟᱲᱟᱭᱟ ᱚᱱᱟ ᱫᱚ᱾ ᱟᱹᱵᱤᱱ ᱫᱚ ᱵᱟᱹᱵᱤᱱ ᱵᱟᱲᱟᱭᱟ? ᱟᱹᱞᱤᱧ ᱫᱚ ᱵᱟᱹᱞᱤᱧ ᱵᱟᱲᱟᱭᱟ᱾ ᱟᱹᱵᱤᱱᱤᱡ ᱠᱤᱢᱤᱱ ᱠᱟᱱᱟ, ᱟᱹᱵᱤᱱ ᱢᱟ ᱵᱟᱲᱟᱭ ᱞᱟᱹᱠᱛᱤ ᱠᱟᱱ ᱜᱮᱭᱟ᱾ ᱟᱫᱚ ᱢᱟᱹᱡᱷᱤ ᱠᱤᱱ ᱵᱟᱲᱟᱭᱟ ᱪᱮ ᱟᱹᱞᱤᱧ ᱞᱤᱧ ᱵᱟᱲᱟᱭᱟ? ᱟᱹᱞᱤᱧ ᱫᱚ ᱟᱥᱟᱢᱤ ᱠᱟᱱᱟᱞᱤᱧ, ᱟᱹᱞᱤᱧ ᱫᱚ ᱵᱟᱹᱞᱤᱧ ᱵᱟᱲᱟᱭᱟ ᱚᱱᱟ ᱠᱟᱛᱷᱟ ᱫᱚ᱾ ᱚᱱᱟ ᱫᱚ ᱢᱟᱹᱡᱷᱤ ᱢᱟᱹᱡᱷᱤ ᱵᱷᱤᱛᱤᱨ ᱨᱮᱭᱟᱜ ᱠᱟᱛᱷᱟ ᱠᱟᱱᱟ᱾ ᱛᱚ, ᱱᱚᱰᱮ ᱢᱤᱫᱴᱟᱝ ᱟᱹᱞᱤᱧ ᱯᱟᱦᱴᱟ ᱠᱩᱞᱤ ᱛᱟᱦᱮᱱ ᱠᱟᱱᱟ ᱡᱮ ᱰᱟᱸᱰᱚᱢ ᱢᱟ ᱱᱟᱦᱟᱜ ᱚᱱᱮ ᱠᱟᱹᱲᱤᱢᱟᱹᱴᱤ ᱨᱮᱱᱟᱜ ᱠᱚ ᱰᱟᱸᱰᱚᱢ ᱟᱠᱟᱫᱮᱭᱟ ᱠᱚ᱾ ᱛᱚ, ᱟᱵᱚ ᱢᱟ ᱱᱟᱦᱟᱜ ᱱᱚᱰᱮ ᱢᱟ ᱵᱟᱠᱚ ᱰᱟᱸᱰᱚᱢ ᱟᱠᱟᱫ ᱵᱚᱱᱟ᱾ ᱵᱟᱝᱜᱮ᱾ ᱮᱱᱠᱷᱟᱱ ᱟᱵᱚ ᱢᱟ ᱱᱚᱰᱮ ᱢᱟ ᱱᱟᱦᱟᱜ ᱨᱚᱲ ᱞᱟᱹᱠᱛᱤ ᱦᱩᱱᱟᱹᱝ, ᱫᱤᱥᱚᱢ ᱦᱚᱲ ᱠᱚ ᱵᱟᱲᱟᱭ ᱦᱚᱪᱚ ᱞᱟᱹᱠᱛᱤ, ᱥᱟᱹᱨᱤᱜᱮ ᱤᱧ ᱫᱚ ᱵᱚᱸᱜᱟ ᱫᱟᱲᱮ ᱛᱤᱧ ᱠᱩᱲᱤ ᱠᱟᱱᱟ, ᱱᱚᱣᱟ ᱢᱟ ᱱᱚᱝᱠᱟ ᱠᱷᱟᱨᱟᱯ ᱡᱤᱱᱤᱥ ᱢᱟ ᱵᱟᱝ ᱠᱟᱱᱟ᱾ ᱦᱳᱭ, ᱦᱳᱭ᱾ ᱟᱨ ᱪᱮ ᱠᱮᱢᱮᱨᱟ ᱥᱟᱢᱱᱟ ᱦᱤᱡᱩᱜ ᱵᱟᱝ ᱜᱟᱱᱚᱜᱼᱟ, ᱪᱮ ᱪᱮᱫ ᱱᱟᱦᱟᱜ ᱚᱱᱠᱟ ᱞᱮᱠᱟᱱᱟᱜ ᱢᱮᱱᱟᱜᱼᱟ? ᱚᱱᱠᱟ ᱢᱟ ᱵᱟᱹᱦᱩ ᱠᱩᱲᱤ ᱢᱟᱭ ᱢᱮᱛᱟᱞᱤᱧ ᱠᱟᱱᱟ, ᱟᱹᱞᱤᱧᱟᱜ ᱯᱷᱳᱴᱳ ᱫᱚ ᱵᱟᱭ ᱜᱟᱱᱚᱜᱼᱟ᱾ ᱟᱪᱪᱷᱟ, ᱡᱟᱦᱟᱱᱟᱜ ᱜᱩᱜᱩᱞ ᱫᱩᱱᱤᱭᱟᱹ ᱨᱮ ᱡᱟᱦᱟᱱᱟᱜ ᱯᱷᱳᱴᱳ ᱜᱩᱨᱞᱟᱹ ᱜᱷᱟᱴᱟᱜ ᱠᱟᱱᱟ, ᱚᱱᱟ ᱢᱟ ᱟᱞᱮ ᱢᱟ ᱵᱟᱞᱮ ᱯᱷᱳᱴᱳ ᱟᱠᱟᱫᱮᱭᱟ᱾ ᱵᱟᱝᱜᱮ᱾ ᱟᱪᱪᱷᱟ, ᱚᱱᱟ ᱫᱚ ᱱᱟᱦᱟᱜ ᱢᱟ ᱡᱚᱜ ᱯᱷᱳᱴᱳ ᱠᱟᱱᱟ ᱪᱮ ᱱᱟᱦᱟᱜ ᱢᱟᱲᱟᱝ ᱨᱮ ᱚᱱᱟ ᱫᱚ? ᱚᱱᱟ ᱫᱚ ᱠᱚᱴᱚᱠ ᱵᱟᱡᱟᱨ ᱨᱮ ᱪᱟᱞᱟᱣ ᱞᱮᱱ ᱛᱟᱦᱮᱸ ᱠᱟᱱᱟ ᱱᱟᱞᱦᱟ, ᱩᱱ ᱡᱚᱦᱚᱜ ᱯᱷᱳᱴᱳ ᱞᱮᱱ ᱛᱟᱦᱮᱸ ᱠᱟᱱᱟᱭ᱾ ᱡᱟᱦᱟᱸᱭ ᱡᱮ ᱩᱱᱤ ᱠᱟᱢᱟᱨ ᱠᱩᱲᱤ ᱥᱟᱞᱟᱜ, ᱚᱱᱟ ᱫᱚ ᱠᱚᱴᱚᱠ ᱵᱟᱡᱟᱨ ᱨᱮ ᱪᱟᱞᱟᱣ ᱞᱮᱱ ᱛᱟᱦᱮᱸ ᱠᱟᱱᱟ, ᱩᱱ ᱡᱚᱦᱚᱜ ᱚᱱᱟ ᱫᱚᱭ ᱯᱷᱳᱴᱳ ᱞᱮᱱ ᱛᱟᱦᱮᱸ ᱠᱟᱱᱟ᱾ ᱟᱪᱪᱷᱟ, ᱩᱱ ᱡᱚᱦᱚᱜ ᱫᱚ ᱠᱚᱲᱟᱭ ᱛᱟᱦᱮᱸ ᱠᱟᱱᱟ ᱪᱮ ᱱᱟᱦᱟᱜ ᱠᱩᱲᱤ ᱜᱮ? ᱠᱩᱲᱤ ᱜᱮ ᱛᱟᱦᱮᱸ ᱠᱟᱱᱟ᱾ ᱠᱩᱲᱤ ᱜᱮ ᱛᱟᱦᱮᱸ ᱠᱟᱱᱟ᱾ ᱦᱳᱭ᱾ ᱠᱚᱴᱚᱠ ᱵᱟᱡᱟᱨ ᱨᱮ ᱪᱟᱞᱟᱣ ᱞᱮᱱᱟ᱾ ᱠᱚᱴᱚᱠ ᱵᱟᱡᱟᱨ ᱨᱮ ᱪᱟᱞᱟᱣ ᱞᱮᱱᱟ, ᱤᱴᱟᱹ ᱯᱷᱮᱠᱴᱨᱤ ᱨᱮ ᱠᱟᱹᱢᱤ ᱠᱟᱱ ᱛᱟᱦᱮᱸ ᱠᱟᱱᱟ, ᱩᱱ ᱡᱚᱦᱚᱜ ᱫᱚ ᱠᱩᱲᱤ ᱜᱮ ᱛᱟᱦᱮᱸ ᱠᱟᱱᱟ, ᱱᱚᱣᱟ ᱨᱩᱯ ᱜᱮᱛᱟᱭ ᱛᱟᱦᱮᱸ ᱠᱟᱱᱟ᱾ ᱟᱪᱪᱷᱟ, ᱩᱱ ᱡᱚᱦᱚᱜ ᱫᱚ ᱵᱟᱯᱞᱟ ᱞᱮᱱᱟ ᱪᱮ ᱵᱟᱝᱟ ᱱᱟᱦᱟᱜ? ᱵᱟᱭ ᱵᱟᱯᱞᱟ ᱟᱠᱟᱱᱟ᱾ ᱟᱪᱪᱷᱟ, ᱚᱸᱰᱮ ᱢᱟ ᱥᱟᱠᱚᱢ ᱥᱤᱸᱫᱩᱨ ᱞᱮᱠᱟᱱ ᱚᱱᱠᱟᱱᱟᱜ ᱥᱟᱝᱠᱷᱟ ᱞᱮᱠᱟᱱᱟᱜ ᱢᱟ ᱦᱚᱨᱚᱜ ᱟᱠᱟᱫ ᱜᱮ ᱞᱮᱠᱟ ᱧᱮᱞᱚᱜ ᱠᱟᱱᱟ ᱱᱟᱦᱟᱜ᱾ ᱟᱨ ᱚᱱᱟ ᱛᱤᱱᱟᱹᱜ ᱫᱩᱨ ᱥᱟᱹᱨᱤ ᱱᱟᱦᱟᱜ? ᱵᱟᱝᱟ, ᱵᱟᱭ ᱵᱟᱯᱞᱟ ᱟᱠᱟᱱᱟ᱾ ᱱᱚᱰᱮ ᱢᱟ ᱟᱞᱮ ᱢᱟᱞᱮ ᱟᱹᱨᱩᱵ ᱟᱠᱟᱫᱮᱭᱟ, ᱟᱞᱮ ᱢᱟ ᱥᱚᱪᱚᱴ ᱰᱟᱺᱜᱩᱣᱟᱹ ᱠᱩᱲᱤ ᱢᱮᱱᱛᱮ ᱜᱮᱞᱮ ᱟᱹᱨᱩᱵ ᱟᱠᱟᱫᱮᱭᱟ᱾ ᱱᱚᱰᱮᱱᱤᱡ ᱢᱟᱹᱡᱷᱤ ᱦᱚᱸ ᱚᱱᱟ ᱠᱟᱛᱷᱟᱭ ᱵᱟᱲᱟᱭᱟ, ᱤᱧ ᱦᱚᱸᱧ ᱵᱟᱲᱟᱭᱟ ᱚᱱᱟ ᱠᱟᱛᱷᱟ ᱜᱮ, ᱟᱨ ᱟᱭᱳᱼᱵᱟᱵᱟ ᱦᱚᱸᱞᱤᱧ ᱵᱟᱲᱟᱭ ᱜᱮᱭᱟ ᱱᱚᱣᱟ ᱠᱟᱛᱷᱟ ᱜᱮ᱾ ᱟᱪᱪᱷᱟ, ᱵᱟᱝᱟ, ᱟᱹᱠᱤᱱᱟᱜ ᱯᱷᱳᱴᱳ ᱢᱤᱫᱴᱤᱡ ᱥᱳᱥᱟᱞ ᱢᱤᱰᱤᱭᱟ ᱨᱮ ᱜᱩᱨᱞᱟᱹ ᱜᱩᱨᱞᱤᱜ ᱠᱟᱱᱟ᱾ ᱜᱩᱨᱞᱟᱹ ᱜᱩᱨᱞᱤᱜ ᱠᱟᱱᱟ, ᱵᱟᱲᱟᱭ ᱜᱮᱭᱟᱞᱤᱧ, ᱧᱮᱞ ᱟᱠᱟᱫ ᱜᱮᱭᱟᱞᱤᱧ ᱟᱹᱞᱤᱧ ᱦᱚᱸ᱾ ᱡᱷᱟᱹᱞᱟᱜ ᱥᱟᱹᱲᱤ ᱛᱮᱠᱤᱱ ᱵᱟᱸᱫᱮ ᱟᱠᱟᱱᱟ, ᱜᱩᱨᱞᱟᱹ ᱜᱩᱨᱞᱤᱜ ᱠᱟᱱ ᱜᱮᱭᱟ, ᱟᱹᱞᱤᱧ ᱦᱚᱸᱞᱤᱧ ᱵᱟᱲᱟᱭ ᱠᱟᱱ ᱜᱮᱭᱟ᱾ ᱡᱷᱟᱹᱞᱟᱜ ᱛᱮᱫᱚ ᱵᱟᱹᱠᱤᱱ ᱵᱟᱸᱫᱮ ᱟᱠᱟᱱᱟ᱾ ᱢᱟᱱᱮ ᱥᱟᱭᱤᱰ ᱨᱮᱱᱟᱜ ᱡᱷᱟᱹᱞᱟᱜ ᱛᱮᱫᱚ ᱵᱟᱸᱫᱮ ᱟᱠᱟᱱᱟ᱾ ᱦᱳᱭ, ᱟᱹᱠᱤᱱ ᱫᱚ ᱡᱷᱟᱹᱞᱟᱜ ᱛᱮᱫᱚ ᱵᱟᱹᱠᱤᱱ ᱵᱟᱸᱫᱮ ᱟᱠᱟᱱᱟ᱾ ᱦᱳᱭᱛᱳ ᱡᱷᱟᱹᱞᱟᱜ ᱛᱮ ᱡᱟᱦᱟᱸ ᱥᱟᱹᱲᱤ ᱛᱮᱠᱤᱱ ᱵᱟᱸᱫᱮ ᱟᱠᱟᱱᱟ, ᱚᱱᱟ ᱫᱚᱧ ᱧᱮᱞ ᱟᱠᱟᱫᱼᱟ᱾ ᱟᱨ ᱚᱱᱟ ᱫᱚ ᱵᱟᱹᱵᱤᱱ ᱧᱮᱞ ᱟᱠᱟᱫᱼᱟ, ᱚᱱᱟ ᱫᱚ ᱱᱚᱝᱠᱟ ᱧᱮᱞᱚᱜ ᱠᱟᱱᱟ, ᱵᱟᱯᱞᱟ ᱯᱚᱨᱮ ᱜᱮᱠᱤᱱ ᱯᱷᱳᱴᱳ ᱟᱠᱟᱱ ᱞᱮᱠᱟ ᱧᱮᱞᱚᱜ ᱠᱟᱱᱟ᱾ ᱟᱪᱪᱷᱟ, ᱴᱷᱤᱠ ᱜᱮᱭᱟ, ᱚᱱᱟ ᱦᱚᱸᱵᱚᱱ ᱧᱮᱞᱟ᱾ ᱟᱹᱞᱤᱧ ᱢᱟ ᱢᱮᱫ ᱛᱮᱢᱟ ᱵᱟᱹᱞᱤᱧ ᱧᱮᱞ ᱟᱠᱟᱫᱼᱟ ᱪᱮ᱾ ᱟᱨ ᱡᱟᱦᱟᱸ ᱠᱚᱴᱚᱠ ᱵᱟᱡᱟᱨ ᱨᱮᱠᱚ ᱠᱟᱹᱢᱤ ᱛᱟᱦᱮᱸ ᱠᱟᱱᱟ, ᱡᱷᱟᱹᱞᱟᱜ ᱥᱟᱹᱲᱤ ᱛᱮᱠᱤᱱ ᱵᱟᱸᱫᱮ ᱞᱮᱱ ᱛᱟᱦᱮᱸ ᱠᱟᱱᱟ, ᱚᱱᱟ ᱫᱚᱧ ᱧᱮᱞ ᱟᱠᱟᱫᱼᱟ᱾ ᱵᱟᱝ, ᱟᱞᱮ ᱫᱚ ᱱᱟᱦᱟᱜ ᱠᱩᱞᱤ ᱨᱮᱱᱟᱜ ᱠᱟᱨᱚᱱ ᱫᱚ ᱱᱚᱣᱟ ᱠᱟᱱᱟ ᱡᱮ ᱵᱟᱝᱟ ᱟᱹᱠᱤᱱ ᱢᱤᱰᱤᱭᱟ ᱥᱟᱢᱱᱟ ᱛᱮ ᱪᱮᱫ ᱠᱷᱟᱹᱛᱤᱨ ᱵᱟᱹᱠᱤᱱ ᱦᱤᱡᱩᱜ ᱠᱟᱱᱟ? ᱯᱟᱵᱽᱞᱤᱠ ᱥᱟᱢᱱᱟ ᱛᱮ ᱪᱮᱫ ᱠᱷᱟᱹᱛᱤᱨ ᱵᱟᱹᱠᱤᱱ ᱦᱤᱡᱩᱜ ᱠᱟᱱᱟ? ᱯᱟᱵᱽᱞᱤᱠ ᱥᱟᱢᱱᱟ ᱫᱚ ᱱᱚᱝᱠᱟᱭᱮᱱᱟ ᱠᱟᱛᱷᱟ ᱡᱮ ᱚᱸᱰᱮᱱᱟᱜ ᱠᱟᱛᱷᱟ ᱠᱷᱟᱹᱛᱤᱨ ᱛᱮᱜᱮ᱾ ᱟᱪᱪᱷᱟ, ᱚᱸᱰᱮ ᱱᱟᱦᱟᱜ ᱡᱟᱦᱟᱸ ᱠᱚ, ᱦᱳᱭ, ᱟᱡ ᱵᱟᱵᱟ ᱱᱟᱦᱟᱜ, ᱠᱩᱲᱤ ᱟᱡ ᱵᱟᱵᱟ᱾ ᱦᱳᱭ᱾ ᱡᱟᱦᱟᱸᱭ ᱱᱟᱦᱟᱜ ᱟᱹᱵᱤᱱ ᱵᱤᱱ ᱠᱤᱢᱤᱱ ᱟᱠᱟᱫᱮᱭᱟ᱾ ᱦᱳᱭ, ᱩᱱᱤ ᱟᱡ ᱵᱟᱵᱟ ᱱᱟᱦᱟᱜ᱾ ᱩᱱᱤ ᱱᱟᱦᱟᱜ ᱠᱚ ᱰᱟᱸᱰᱚᱢ ᱟᱠᱟᱫᱮᱭᱟ᱾ ᱰᱟᱸᱰᱚᱢ ᱟᱠᱟᱫᱮᱭᱟ ᱠᱚ᱾ ᱟᱫᱚ ᱩᱱᱤ ᱜᱮᱥᱮ ᱠᱚ ᱰᱟᱸᱰᱚᱢ ᱟᱠᱟᱫᱮᱭᱟ, ᱚᱱᱟ ᱠᱟᱨᱚᱱ ᱛᱮ ᱢᱤᱰᱤᱭᱟ ᱥᱟᱢᱱᱟ ᱨᱮ ᱡᱟᱦᱟᱱᱟᱜ ᱞᱟᱹᱭ ᱟᱨ ᱨᱚᱲ, ᱚᱱᱟ ᱨᱮᱢᱟ ᱚᱥᱩᱵᱤᱫᱷᱟ ᱢᱟ ᱵᱟᱹᱱᱩᱜ ᱟᱱᱟ᱾ ᱚᱥᱩᱵᱤᱫᱷᱟ ᱫᱚ ᱪᱮᱫ ᱦᱚᱸ ᱵᱟᱹᱱᱩᱜᱼᱟ, ᱵᱟᱹᱱᱩᱜ ᱫᱚ᱾ ᱟᱫᱚ ᱱᱚᱰᱮ ᱱᱚᱝᱠᱟᱭᱮᱱᱟ, ᱱᱚᱣᱟ ᱵᱷᱟᱭᱨᱟᱞᱚᱜ ᱠᱟᱱᱟ ᱪᱮ ᱠᱟᱛᱷᱟᱴᱟ, ᱚᱱᱟ ᱠᱷᱟᱹᱛᱤᱨ ᱛᱮ᱾ ᱠᱟᱛᱷᱟ ᱫᱚ ᱵᱷᱟᱭᱨᱟᱞᱚᱜ ᱜᱮᱭᱟ, ᱱᱚᱣᱟ ᱦᱟᱦᱟᱲᱟ ᱡᱤᱱᱤᱥ ᱢᱤᱫᱴᱤᱡ ᱦᱟᱦᱟᱲᱟ ᱡᱤᱱᱤᱥ ᱠᱟᱱᱟ ᱪᱮ᱾ ᱮᱱᱠᱷᱟᱱ ᱫᱚ ᱱᱚᱣᱟ ᱫᱚ ᱵᱷᱟᱭᱨᱟᱞᱚᱜ ᱜᱮᱭᱟ᱾ ᱟᱨ ᱡᱚᱛᱚ ᱦᱚᱲ ᱵᱟᱰᱟᱭ ᱞᱟᱹᱠᱛᱤ ᱠᱟᱱ ᱜᱮᱭᱟ ᱡᱮ ᱵᱟᱝᱟ ᱱᱚᱣᱟ ᱦᱟᱦᱟᱲᱟ ᱡᱤᱱᱤᱥᱴᱟ ᱦᱩᱭᱱᱟ, ᱪᱮᱫ ᱞᱮᱠᱟᱨᱮ ᱦᱩᱭᱱᱟ, ᱛᱤᱱᱟᱹᱜ ᱥᱟᱹᱨᱤ ᱛᱤᱱᱟᱹᱜ ᱠᱷᱟᱹᱞᱤ, ᱚᱱᱟ ᱵᱟᱰᱟᱭ ᱞᱟᱹᱠᱛᱤ ᱠᱟᱱᱟ ᱥᱮ ᱵᱟᱝᱟ? ᱟᱵᱤᱱ ᱞᱟᱹᱭ ᱵᱤᱱ ᱥᱮ᱾ ᱥᱟᱹᱨᱤ ᱠᱟᱛᱷᱟ ᱠᱟᱱ ᱜᱮᱭᱟ ᱚᱱᱟ᱾ ᱥᱟᱹᱨᱤ ᱜᱮ ᱡᱩᱫᱤ ᱱᱟᱦᱟᱜ ᱢᱟ ᱠᱟᱱᱟ, ᱮᱱᱠᱷᱟᱱ ᱢᱟ ᱩᱠᱩ ᱨᱮᱱᱟᱜ ᱚᱱᱠᱟ ᱢᱟ ᱪᱮᱫ ᱠᱟᱛᱷᱟ ᱦᱚᱸ ᱵᱟᱝ ᱠᱟᱱᱟ᱾ ᱪᱮ ᱥᱚᱫᱚᱨᱚᱜ ᱢᱟ, ᱫᱤᱥᱚᱢ ᱦᱚᱲ ᱠᱚ ᱵᱟᱲᱟᱭ ᱫᱟᱲᱮᱭᱟᱜ ᱢᱟ, ᱪᱮ ᱢᱟᱲᱟᱝ ᱠᱚᱲᱟᱭ ᱛᱟᱦᱮᱸ ᱠᱟᱱᱟ ᱛᱮ ᱠᱩᱲᱤ ᱠᱟᱱᱟ ᱵᱚᱸᱜᱟ ᱫᱟᱲᱮ ᱛᱮ᱾ ᱫᱤᱥᱚᱢ ᱦᱚᱲ ᱢᱟᱱᱮ ᱟᱵᱚ ᱩᱱᱤ ᱵᱚᱱ ᱢᱟᱱᱟᱣ ᱵᱟᱛᱟᱣᱮᱭᱟ᱾ ᱟᱫᱚ ᱚᱱᱟ ᱩᱠᱩᱱ ᱠᱟᱱ ᱠᱷᱟᱱ ᱚᱠᱟ ᱞᱮᱠᱟ ᱨᱮᱦᱚᱸ ᱵᱚᱱ ᱢᱟᱱᱟᱣ ᱵᱟᱛᱟᱣᱮᱭᱟ? ᱚᱱᱟ ᱦᱤᱥᱟᱹᱵ ᱛᱮ ᱪᱮᱫ ᱵᱤᱱ ᱢᱮᱱᱟ ᱟᱹᱵᱤᱱ? ᱟᱹᱞᱤᱧ ᱫᱚ ᱪᱮᱫ ᱞᱤᱧ ᱢᱮᱱᱟ, ᱟᱹᱞᱤᱧ ᱢᱟ ᱢᱟᱱᱟ ᱢᱟ ᱵᱟᱹᱞᱤᱧ ᱢᱟᱱᱟᱭᱮᱫ ᱫᱚ᱾ ᱩᱠᱩᱱ ᱞᱟᱹᱜᱤᱫ ᱢᱟ ᱵᱟᱹᱞᱤᱧ ᱢᱟᱱᱟᱭᱮᱫᱼᱟ᱾ ᱵᱟᱝᱟ, ᱱᱤᱛᱚᱜ ᱜᱮ ᱱᱟᱦᱟᱜ ᱱᱚᱜᱼᱚᱭ ᱚᱯᱷ ᱠᱮᱢᱮᱨᱟ ᱵᱚ ᱜᱟᱞᱢᱟᱨᱟᱣ ᱠᱮᱜᱼᱟ ᱠᱤᱪᱷᱩ ᱜᱷᱟᱹᱲᱤᱡ ᱢᱟᱲᱟᱝ ᱨᱮ, ᱡᱮ ᱟᱵᱮᱱ ᱵᱤᱱ ᱢᱮᱱ ᱠᱮᱜᱼᱟ ᱡᱮ ᱵᱟᱝᱟ, ᱵᱟᱭ ᱜᱟᱞᱢᱟᱨᱟᱣᱟ, ᱢᱤᱰᱤᱭᱟ ᱥᱟᱢᱱᱟ ᱨᱮᱫᱚ ᱵᱟᱭ ᱦᱤᱡᱩᱜᱼᱟ᱾ ᱟᱫᱚ ᱪᱮᱫ ᱠᱷᱟᱹᱛᱤᱨ, ᱚᱱᱟ ᱜᱮᱞᱮ ᱠᱩᱞᱤᱭᱮᱫ ᱵᱮᱱᱟ, ᱪᱮᱫ ᱠᱷᱟᱹᱛᱤᱨ ᱵᱟᱹᱠᱤᱱ ᱦᱤᱡᱩᱜᱼᱟ ᱢᱮᱱᱛᱮ? ᱚᱱᱮ ᱱᱟᱦᱟᱜ ᱞᱤᱧ ᱢᱮᱛᱟᱫ ᱵᱤᱱᱟ, ᱦᱟᱸᱰᱮ ᱠᱚ ᱰᱟᱸᱰᱚᱢᱮᱫ ᱠᱚᱣᱟ ᱠᱚ, ᱛᱷᱟᱱᱟ ᱯᱩᱞᱤᱥ ᱥᱮᱫ ᱠᱚ ᱠᱮᱥᱮᱜᱼᱟ ᱠᱚ, ᱯᱮᱥᱮᱜᱼᱟ ᱠᱚ᱾ ᱠᱮᱥ ᱟᱠᱟᱫ ᱨᱮᱦᱚᱸ ᱠᱚ, ᱡᱩᱫᱤ ᱠᱚ ᱠᱮᱥ ᱟᱠᱟᱫ, ᱮᱱᱠᱷᱟᱱ ᱫᱚ ᱩᱱᱤ ᱞᱟᱹᱭ ᱢᱟᱭ ᱚᱸᱰᱮ ᱦᱮᱡ ᱠᱟᱛᱮ ᱟᱞᱮ ᱴᱷᱮᱱ ᱡᱮ ᱵᱟᱝᱟ ᱱᱚᱝᱠᱟ ᱱᱚᱝᱠᱟ ᱟᱞᱮ ᱚᱲᱟᱜ ᱦᱚᱲ ᱠᱚ ᱠᱮᱥ ᱟᱠᱚ ᱠᱟᱱᱟ, ᱪᱮᱫ ᱠᱷᱟᱹᱛᱤᱨ? ᱤᱧ ᱢᱟ ᱵᱚᱸᱜᱟ ᱫᱟᱲᱮ ᱛᱮ ᱠᱚᱲᱟ ᱠᱷᱚᱱᱤᱧ ᱠᱩᱲᱤ ᱟᱠᱟᱱ ᱜᱮᱭᱟ᱾ ᱟᱪᱪᱷᱟ, ᱴᱷᱤᱠᱟ, ᱟᱸᱡᱚᱢ ᱵᱤᱱ, ᱟᱸᱡᱚᱢ ᱵᱤᱱ᱾ ᱟᱹᱞᱤᱧ ᱢᱤᱫᱴᱟᱝ ᱠᱟᱛᱷᱟ ᱞᱤᱧ ᱢᱮᱱᱮᱫᱼᱟ, ᱤᱧ ᱟᱹᱜᱩᱭᱮ ᱠᱟᱹᱱᱟᱹᱧ, ᱱᱚᱰᱮ ᱜᱮᱵᱚ ᱠᱟᱛᱷᱟᱜᱼᱟ, ᱟᱯᱮ ᱱᱚᱛᱮ ᱨᱮ ᱛᱟᱦᱮᱱ ᱯᱮ, ᱟᱡ ᱚᱱᱛᱮ ᱨᱮ ᱛᱟᱦᱮᱱᱟᱭ, ᱟᱨ ᱠᱟᱛᱷᱟᱜ ᱟᱵᱚ᱾ ᱟᱡ ᱚᱠᱟ ᱫᱟᱲᱮᱛᱮ ᱠᱚᱲᱟ ᱠᱷᱚᱱᱮ ᱠᱩᱲᱤ ᱟᱠᱟᱱᱟ ᱢᱮᱱᱛᱮ, ᱟᱨ ᱚᱠᱟ ᱡᱟᱭᱜᱟ ᱠᱷᱚᱱ ᱚᱠᱟ ᱡᱟᱭᱜᱟᱭ ᱡᱟᱶᱟᱭ ᱟᱠᱟᱱᱟ, ᱚᱱᱟ ᱠᱟᱛᱷᱟ ᱵᱚ᱾ ᱚᱱᱟ ᱟᱡᱟᱜ ᱢᱚᱪᱟ ᱠᱷᱚᱱ ᱟᱸᱡᱚᱢ ᱠᱷᱟᱱ ᱵᱚᱱ ᱥᱟᱹᱨᱤᱜᱼᱟ, ᱫᱤᱥᱚᱢ ᱦᱚᱲ ᱠᱚ ᱥᱟᱹᱨᱤᱜᱼᱟ᱾ ᱫᱤᱥᱚᱢ ᱦᱚᱲ ᱠᱚ ᱥᱟᱹᱨᱤᱜᱼᱟ᱾ ᱪᱮᱫ ᱠᱤᱱ ᱢᱮᱱ ᱠᱮᱜᱼᱟ? ᱟᱨ ᱟᱹᱵᱤᱱ ᱵᱤᱱ ᱢᱮᱱᱟ ᱟᱹᱜᱩ ᱠᱟᱛᱮ ᱱᱚᱰᱮ ᱞᱤᱧ ᱨᱚᱯᱚᱲ ᱦᱚᱪᱚ ᱵᱤᱱᱟ ᱥᱟᱞᱟᱜ ᱢᱤᱫ ᱵᱟᱨ ᱵᱚᱱ ᱠᱟᱛᱷᱟ᱾ ᱟᱫᱚ ᱵᱟᱹᱦᱩ ᱠᱩᱲᱤ ᱥᱟᱞᱟᱜ ᱞᱤᱧ ᱠᱟᱛᱷᱟᱭᱮᱱᱟ, ᱵᱟᱹᱦᱩ ᱠᱩᱲᱤ ᱢᱮᱱᱟ ᱵᱟᱹᱧ ᱨᱚᱯᱚᱲᱟ ᱢᱮᱱᱛᱮ ᱢᱮᱱ ᱠᱮᱜᱼᱟᱭ᱾ ᱪᱮᱫ ᱠᱷᱟᱹᱛᱤᱨ ᱱᱟᱦᱟᱜ? ᱚᱱᱟ ᱠᱷᱟᱹᱛᱤᱨ ᱢᱟ ᱵᱟᱹᱞᱤᱧ ᱠᱩᱞᱤ ᱞᱮᱫᱮᱭᱟ, ᱟᱡ ᱮ ᱢᱮᱱᱟ ᱵᱟᱹᱞᱤᱧ ᱨᱚᱯᱚᱲᱟ ᱢᱮᱱᱛᱮ᱾ ᱢᱤᱰᱤᱭᱟ ᱥᱟᱞᱟᱜ ᱫᱚ ᱵᱟᱭ ᱨᱚᱯᱚᱲᱟ ᱥᱮ? ᱵᱟᱭ ᱨᱚᱯᱚᱲᱟᱭ ᱢᱮᱱ ᱠᱮᱜᱼᱟ, ᱟᱨ ᱚᱱᱟ ᱯᱷᱳᱴᱳᱜᱨᱟᱯᱷ ᱤᱭᱟᱹ ᱦᱚᱸ ᱵᱟᱝᱟᱭ ᱢᱮᱱ ᱠᱮᱜᱼᱟ᱾ ᱢᱟᱱᱮ ᱟᱡᱟᱜ ᱯᱷᱳᱴᱳ ᱜᱮ ᱱᱟᱦᱟᱜ ᱵᱟᱝ ᱜᱮ? ᱵᱟᱝ ᱜᱮ, ᱚᱱᱟ ᱠᱟᱛᱷᱟᱭ ᱢᱮᱱ ᱠᱮᱜᱼᱟ᱾ ᱟᱫᱚ ᱯᱷᱳᱴᱳ ᱠᱚᱢᱟ ᱢᱟᱲᱟᱝ ᱦᱚᱸᱠᱤᱱ ᱯᱷᱳᱴᱳ ᱵᱟᱲᱟ ᱟᱠᱟᱱ ᱜᱮᱭᱟ᱾ ᱦᱳᱭ, ᱦᱳᱭ᱾ ᱟᱨ ᱚᱱᱟ ᱯᱷᱳᱴᱳ ᱦᱚᱸ ᱵᱷᱟᱭᱨᱟᱞ ᱟᱠᱟᱱ ᱜᱮᱭᱟ᱾ ᱵᱷᱟᱭᱨᱟᱞ ᱟᱠᱟᱱ ᱜᱮᱭᱟ᱾ ᱟᱨ ᱡᱚᱛᱚ ᱜᱮ ᱟᱹᱰᱤ ᱥᱟᱸᱜᱮ ᱦᱚᱲ ᱠᱚ ᱧᱮᱞ ᱟᱠᱟᱫ ᱜᱮᱭᱟ᱾ ᱡᱚᱛᱚ ᱜᱮᱵᱚᱱ ᱧᱮᱞ ᱟᱠᱟᱫᱼᱟ᱾ ᱦᱳᱭ᱾ ᱟᱹᱞᱤᱧ ᱦᱚᱸᱞᱤᱧ ᱧᱮᱞ ᱟᱠᱟᱫ ᱜᱮᱭᱟ᱾ ᱟᱹᱵᱤᱱ ᱦᱚᱸᱵᱤᱱ ᱧᱮᱞ ᱟᱠᱟᱫ ᱜᱮᱭᱟ᱾ ᱦᱚᱸ᱾ ᱟᱫᱚ ᱱᱚᱰᱮ ᱵᱟᱝ ᱦᱤᱡᱩᱜ ᱨᱮᱱᱟᱜ ᱠᱟᱨᱚᱱ ᱫᱚ ᱱᱟᱦᱟᱜ ᱱᱚᱣᱟ ᱜᱮ ᱵᱩᱡᱷᱟᱹᱜ ᱠᱟᱱᱟ ᱡᱮ ᱵᱟᱝᱟ ᱮᱲᱮ ᱠᱟᱱᱟ ᱠᱤᱱ᱾ ᱫᱤᱥᱚᱢ ᱦᱚᱲ ᱱᱚᱣᱟ ᱠᱚ ᱵᱷᱟᱹᱵᱤᱭᱟ ᱪᱮ? ᱵᱷᱟᱹᱵᱤᱭᱟᱠᱚ ᱱᱟᱦᱟᱜ᱾ ᱫᱤᱥᱚᱢ ᱦᱚᱲ ᱱᱚᱣᱟ ᱠᱚ ᱵᱷᱟᱹᱵᱤᱭᱟ ᱡᱮ ᱩᱠᱩᱱ ᱠᱟᱱᱟ ᱠᱤᱱ ᱢᱤᱫᱴᱤᱡ ᱢᱟᱱᱮ᱾ ᱢᱮᱱᱛᱮ᱾ ᱥᱟᱹᱨᱤ ᱠᱷᱟᱱ ᱫᱚ ᱥᱚᱫᱚᱨᱚᱜ ᱫᱚᱨᱠᱟᱨ, ᱫᱤᱥᱚᱢ ᱦᱚᱲ ᱠᱚ ᱵᱟᱲᱟᱭ ᱫᱚᱨᱠᱟᱨ᱾ ᱫᱤᱥᱚᱢ ᱦᱚᱲ ᱢᱟᱠᱚ ᱪᱟᱦᱟᱣᱮᱫᱼᱟ ᱡᱮ ᱟᱞᱮ ᱞᱮ ᱫᱮᱵᱟ ᱥᱮᱵᱟᱭᱟ ᱢᱮᱱᱛᱮ ᱢᱟ ᱠᱟᱱ ᱠᱷᱟᱱᱮ᱾ ᱚᱱᱠᱟ ᱢᱟᱠᱤᱱ ᱪᱟᱞᱟᱜ ᱠᱟᱱ ᱜᱮᱭᱟ, ᱯᱨᱚᱛᱮᱠ ᱢᱚᱝᱜᱚᱞ ᱵᱟᱨ ᱠᱮ ᱢᱚᱝᱜᱚᱞ ᱵᱟᱨ ᱠᱤᱱ ᱪᱟᱞᱟᱜ ᱠᱟᱱᱟ᱾ ᱟᱫᱚ ᱚᱱᱟ ᱥᱟᱹᱨᱤ ᱠᱷᱟᱹᱞᱤ ᱱᱟᱦᱟᱜ ᱱᱤᱦᱟᱹᱛᱤ ᱵᱟᱲᱟᱭ ᱫᱚᱨᱠᱟᱨ ᱚᱱᱟ ᱢᱟ᱾ ᱚᱱᱟ ᱢᱟ ᱠᱟᱛᱷᱟ ᱠᱟᱱ ᱜᱮᱭᱟ, ᱟᱫᱚ ᱵᱟᱹᱦᱩ ᱠᱩᱲᱤ ᱛᱟᱹᱠᱤᱱ ᱠᱤᱱ ᱢᱟᱱᱟᱭᱮᱫ ᱠᱷᱟᱱ ᱟᱹᱞᱤᱧ ᱪᱮᱫ ᱞᱤᱧ ᱢᱮᱱ ᱫᱟᱲᱮᱭᱟᱜᱼᱟ? ᱡᱮᱦᱮᱛᱩ ᱢᱤᱫᱴᱤᱡ ᱱᱟᱣᱟ ᱨᱩᱯ ᱠᱤᱱ ᱧᱟᱢ ᱟᱠᱟᱫᱼᱟ, ᱱᱟᱣᱟ ᱦᱚᱲᱢᱚ ᱨᱮᱱᱟᱜ ᱢᱤᱫᱴᱤᱡ ᱱᱟᱣᱟ ᱜᱚᱲᱦᱚᱱ ᱠᱤᱱ ᱧᱟᱢ ᱟᱠᱟᱫᱼᱟ, ᱟᱫᱚ ᱫᱤᱥᱚᱢ ᱦᱚᱲ ᱞᱟᱹᱭ ᱵᱟᱲᱟᱭ ᱦᱚᱪᱚ ᱞᱟᱹᱠᱛᱤ ᱠᱟᱱ ᱜᱮᱭᱟ ᱦᱩᱱᱟᱹᱝ᱾ ᱵᱟᱲᱟᱭ ᱢᱟᱵᱚ ᱱᱚᱜᱼᱚᱭ ᱵᱚ ᱵᱟᱲᱟᱭ ᱠᱟᱱᱟ ᱡᱮ ᱠᱚᱲᱟ ᱠᱷᱚᱱᱮ ᱠᱩᱲᱤᱭᱮᱱᱟ, ᱡᱟᱶᱟᱭ ᱟᱠᱟᱱᱟᱭ, ᱦᱳᱭ᱾ ᱠᱟᱹᱲᱤᱢᱟᱹᱴᱤ ᱠᱷᱚᱱ ᱠᱚᱨᱠᱩᱪᱟᱹ ᱨᱮ ᱡᱟᱶᱟᱭ ᱟᱠᱟᱱᱟᱭ ᱢᱮᱱᱛᱮ᱾ ᱦᱳᱭ᱾ ᱟᱫᱚ ᱚᱱᱟ ᱵᱟᱲᱟᱭ ᱢᱟᱱᱮ ᱱᱟᱦᱟᱜ ᱡᱟᱶᱟᱭ ᱢᱟ ᱱᱟᱦᱟᱜ ᱡᱟᱶᱟᱭ ᱟᱠᱟᱱ ᱜᱮᱭᱟ, ᱟᱫᱚ ᱱᱟᱦᱟᱜ ᱥᱟᱹᱨᱤ ᱠᱷᱟᱹᱞᱤ ᱠᱟᱛᱷᱟ ᱜᱮ ᱱᱟᱦᱟᱜ ᱵᱚᱸᱜᱟ ᱫᱟᱲᱮ ᱪᱮ ᱱᱟᱦᱟᱜ ᱚᱱᱟ ᱡᱟᱦᱟᱸ ᱞᱮᱠᱟ ᱱᱤᱛᱚᱜ ᱢᱟᱲᱟᱝ ᱨᱮ ᱡᱟᱦᱟᱸ ᱜᱷᱚᱴᱟᱣ ᱞᱮᱱᱟ ᱥᱟᱨᱚᱛᱤ ᱵᱟᱵᱟ ᱞᱮᱠᱟ, ᱯᱟᱪᱮ ᱚᱱᱟ ᱴᱟᱭᱤᱯ ᱚᱱᱠᱟ ᱦᱚᱸ ᱫᱤᱥᱚᱢ ᱦᱚᱲ ᱠᱚ ᱢᱮᱱ ᱦᱚᱪᱚᱭᱮᱫᱼᱟ᱾ ᱟᱫᱚ ᱚᱱᱠᱟ ᱡᱩᱫᱤ ᱵᱟᱝ ᱠᱟᱱᱟ, ᱮᱱᱠᱷᱟᱱ ᱢᱟ ᱫᱤᱥᱚᱢ ᱦᱚᱲ ᱴᱷᱮᱱ ᱵᱚᱱ ᱥᱚᱫᱚᱨᱚᱜᱼᱟ ᱦᱩᱱᱟᱹᱝ᱾ ᱥᱟᱨᱚᱛᱷᱤ ᱵᱟᱵᱟ ᱞᱮᱠᱟ ᱫᱚ ᱵᱟᱝ ᱠᱟᱱᱟ, ᱡᱟᱦᱟᱸ ᱡᱮ ᱟᱭᱳ ᱦᱚᱲ ᱦᱚᱸᱭ ᱢᱮᱱ ᱫᱟᱲᱮᱭᱟᱜ ᱠᱟᱱᱟ ᱡᱮ ᱯᱨᱚᱠᱩᱛ ᱨᱮ ᱧᱮᱞᱮ ᱠᱟᱹᱱᱟᱹᱧ ᱢᱮᱱᱛᱮ, ᱛᱟᱯᱚᱨᱮ ᱜᱚᱲᱟ ᱵᱟᱭ ᱡᱚᱜᱟ, ᱡᱚᱢ ᱫᱟᱜ ᱵᱟᱭ ᱟᱹᱜᱩᱭᱟ, ᱟᱨ ᱜᱚᱲᱟ ᱵᱟᱭ ᱡᱚᱜᱟ, ᱪᱩᱞᱦᱟᱹ ᱨᱮ ᱵᱟᱭ ᱡᱩᱨᱩᱜᱼᱟ ᱢᱮᱱᱛᱮ, ᱚᱱᱟ ᱫᱤᱱ ᱨᱮ ᱱᱟᱦᱟᱜ᱾ ᱚᱱᱟᱛᱤᱧ ᱵᱷᱟᱹᱵᱤ ᱫᱟᱲᱮᱭᱟᱜ ᱠᱟᱱᱟ ᱤᱧ ᱦᱚᱸ ᱟᱯᱟᱛ ᱠᱟᱱ ᱨᱮᱦᱚᱸᱧ ᱡᱮ ᱯᱨᱚᱠᱩᱛ ᱨᱮ ᱱᱩᱭ ᱫᱚ ᱠᱩᱲᱤ ᱠᱟᱱ ᱜᱮᱭᱟᱭ ᱢᱮᱱᱛᱮ᱾ ᱟᱪᱪᱷᱟ, ᱚᱱᱠᱟ ᱢᱟ ᱱᱟᱦᱟᱜ ᱡᱮ ᱡᱟᱦᱟᱨ ᱟᱹᱨᱥᱤ ᱛᱮ ᱱᱤᱡᱮ ᱱᱤᱡᱮ ᱵᱚᱱ ᱧᱮᱞᱚᱜ ᱠᱷᱟᱱ ᱱᱟᱦᱟᱜ ᱡᱮ ᱡᱟᱦᱟᱨ ᱢᱮᱫᱦᱟ ᱢᱟ ᱱᱟᱦᱟᱜ ᱵᱟᱵᱚᱱ ᱢᱮᱱᱟ ᱤᱧ ᱢᱟᱧ ᱠᱟᱬᱟ ᱜᱮ ᱨᱮᱦᱚᱸᱧ ᱮᱢᱟᱱ ᱜᱮ ᱨᱮᱦᱚᱸᱧ᱾ ᱦᱳᱭ᱾ ᱱᱤᱡᱮᱨ ᱢᱮᱫᱦᱟ ᱢᱟ ᱱᱟᱦᱟᱜ ᱵᱮᱥ ᱜᱮᱢ ᱵᱷᱟᱹᱵᱤᱭᱟ᱾ ᱦᱳᱭ, ᱯᱟᱪᱮ ᱚᱱᱠᱟ ᱦᱩᱭᱩᱜ ᱠᱟᱱᱟ, ᱫᱤᱥᱚᱢ ᱦᱚᱲ ᱯᱟᱪᱮ ᱚᱱᱠᱟ ᱠᱚ ᱢᱮᱱ ᱦᱚᱪᱚᱭᱟ᱾ ᱚᱱᱟ ᱢᱟ ᱟᱫᱚ ᱱᱤᱡᱮᱨ ᱚᱲᱟᱜ ᱨᱮᱜᱮ ᱜᱤᱫᱽᱨᱟᱹ ᱛᱤᱧ ᱟᱹᱜᱩ ᱟᱠᱟᱣᱱᱟ, ᱟᱡ ᱡᱩᱫᱤ ᱠᱩᱥᱤᱭᱟᱠᱟᱣᱫᱮᱭᱟ, ᱤᱧ ᱫᱚ ᱪᱮᱫ ᱤᱧ ᱢᱮᱱᱟ ᱚᱸᱰᱮ ᱠᱷᱚᱱᱟᱜ ᱫᱚ? ᱵᱟᱝᱟ, ᱚᱱᱟ ᱥᱟᱞᱟᱜ ᱫᱚ ᱚᱥᱩᱵᱤᱫᱷᱟ ᱵᱟᱝ ᱠᱟᱱᱟ ᱪᱮᱫ ᱦᱚᱸ, ᱢᱟᱱᱮ ᱟᱹᱠᱤᱱ ᱠᱤᱱ ᱠᱩᱯᱩᱥᱤᱭᱟᱠᱟᱱᱟ, ᱟᱹᱠᱤᱱ ᱠᱤᱱ ᱛᱟᱦᱮᱸ ᱫᱟᱲᱮᱭᱟᱜᱼᱟ᱾ ᱛᱟᱦᱮᱸ ᱫᱟᱲᱮᱭᱟᱜᱼᱟ ᱠᱤᱱ᱾ ᱪᱮᱫ ᱦᱚᱸ ᱚᱥᱩᱵᱤᱫᱷᱟ ᱵᱟᱝ᱾ ᱠᱚᱲᱟ ᱠᱚᱲᱟ ᱦᱚᱸ ᱵᱟᱯᱞᱟ ᱠᱟᱛᱮ ᱠᱤᱱ ᱛᱟᱦᱮᱸ ᱫᱟᱲᱮᱭᱟᱜᱼᱟ, ᱠᱩᱲᱤ ᱠᱩᱲᱤ ᱦᱚᱸ ᱵᱟᱯᱞᱟ ᱠᱟᱛᱮ ᱠᱤᱱ ᱛᱟᱦᱮᱸ ᱫᱟᱲᱮᱭᱟᱜᱼᱟ᱾ ᱱᱚᱣᱟ ᱟᱵᱚ ᱢᱟᱱᱮ ᱥᱤᱧᱚᱛ ᱫᱤᱥᱚᱢ ᱨᱮ ᱢᱟᱱᱮ ᱡᱚᱛᱚ ᱦᱚᱲᱟᱜ ᱜᱮ ᱚᱱᱟ ᱦᱚᱠ ᱟᱹᱭᱫᱟᱹᱨᱤ ᱢᱮᱱᱟᱜᱼᱟ, ᱡᱟᱦᱟᱸᱭ ᱜᱮ ᱡᱟᱦᱟᱸᱭ ᱥᱟᱞᱟᱜ ᱮ ᱵᱟᱯᱞᱟ ᱫᱟᱲᱮᱭᱟᱜᱼᱟ᱾ ᱟᱫᱚ ᱠᱟᱛᱷᱟ ᱦᱩᱭᱩᱜ ᱠᱟᱱᱟ ᱱᱚᱣᱟ ᱡᱮ ᱵᱚᱸᱜᱟ ᱫᱟᱲᱮ ᱛᱮ ᱟᱹᱠᱤᱱ ᱢᱤᱫᱴᱤᱡ ᱜᱚᱲᱦᱚᱱ ᱛᱮᱠᱤᱱ ᱵᱚᱫᱚᱞ ᱟᱠᱟᱱᱟ, ᱚᱱᱮ ᱚᱱᱟ ᱠᱟᱛᱷᱟ ᱜᱮ ᱦᱩᱱᱟᱹᱝ ᱥᱟᱹᱨᱤ ᱯᱨᱚᱢᱟᱬ ᱵᱚᱱ ᱧᱟᱢ ᱠᱟᱱᱟ ᱟᱵᱚ ᱫᱚ, ᱥᱟᱹᱨᱤ ᱟᱨ ᱠᱷᱟᱹᱞᱤ ᱢᱮᱱᱛᱮ᱾ ᱛᱚᱵᱮ ᱫᱚ ᱪᱟᱞᱟᱜ ᱟᱵᱚ, ᱟᱵᱚ ᱫᱚ ᱢᱚᱝᱜᱚᱞᱵᱟᱨ ᱦᱤᱞᱳᱜ ᱧᱮᱞ ᱟᱹᱜᱩᱭᱟᱵᱚ ᱡᱮ ᱯᱨᱚᱠᱩᱛ ᱨᱮ ᱠᱟᱹᱲᱤᱢᱟᱹᱴᱤ ᱟᱹᱛᱩ ᱨᱮ ᱟᱡᱟᱜ ᱪᱮᱫ ᱪᱮᱠᱟᱜ ᱠᱟᱱᱟ, ᱪᱮᱫ ᱵᱟᱭ ᱪᱮᱠᱟᱜ ᱠᱟᱱᱟ, ᱠᱩᱲᱤ ᱠᱷᱚᱱᱮ ᱠᱚᱲᱟ ᱟᱠᱟᱱᱟ ᱚᱠᱟ ᱫᱟᱲᱮᱛᱮ, ᱚᱸᱰᱮ ᱠᱷᱚᱱ ᱛᱚᱞᱟᱥ ᱵᱚ ᱦᱟᱛᱟᱣ ᱫᱟᱲᱮᱭᱟᱜᱼᱟ᱾ ᱠᱩᱲᱤ ᱠᱷᱚᱱ ᱠᱚᱲᱟ ᱫᱚ ᱵᱟᱝᱟ, ᱠᱚᱲᱟ ᱠᱷᱚᱱ ᱦᱟᱸᱜ᱾ ᱠᱚᱲᱟ ᱠᱷᱚᱱᱮ ᱠᱩᱲᱤ ᱟᱠᱟᱱᱟ, ᱚᱱᱟ ᱛᱚᱞᱟᱥ ᱵᱚ ᱦᱟᱛᱟᱣ ᱫᱟᱲᱮᱭᱟᱜᱼᱟ᱾ ᱵᱟᱝᱟ, ᱟᱫᱚ ᱟᱹᱠᱤᱱᱟᱜ ᱢᱚᱪᱟ ᱠᱷᱚᱱ ᱦᱩᱱᱟᱹᱝ ᱠᱤᱱ ᱞᱟᱹᱭ ᱠᱷᱟᱱ ᱫᱚ ᱟᱹᱰᱤ ᱱᱟᱯᱟᱭ ᱠᱚᱜᱼᱟ ᱦᱩᱱᱟᱹᱝ᱾ ᱚᱸᱰᱮ ᱜᱮ ᱦᱩᱱᱟᱹᱝ ᱛᱟᱹᱦᱩ ᱪᱮᱦᱨᱟ ᱠᱚᱜᱼᱟ ᱤᱧᱟᱹᱜ ᱢᱮᱱ ᱫᱚ ᱦᱩᱱᱟᱹᱝ᱾ ᱚᱠᱟᱨᱮ? ᱠᱟᱹᱲᱤᱢᱟᱹᱴᱤ ᱟᱹᱛᱩ, ᱡᱟᱦᱟᱸ ᱨᱮ ᱟᱹᱠᱤᱱ ᱢᱚᱝᱜᱚᱞᱵᱟᱨ ᱠᱮ ᱢᱚᱝᱜᱚᱞᱵᱟᱨ ᱠᱤᱱ ᱪᱟᱞᱟᱜ ᱠᱟᱱᱟ, ᱟᱹᱠᱤᱱᱟᱜ ᱢᱚᱱᱫᱤᱨ ᱱᱟᱦᱟᱜ, ᱦᱮᱸ᱾ ᱚᱱᱟ ᱢᱚᱱᱫᱤᱨ ᱨᱮᱜᱮ ᱵᱚ ᱪᱟᱞᱟᱣ ᱞᱮᱱᱠᱷᱟᱱ ᱚᱱᱟ ᱜᱮ ᱪᱮᱦᱨᱟᱜᱼᱟ᱾ ᱟᱫᱚ ᱟᱹᱠᱤᱱ ᱢᱟ ᱟᱹᱠᱤᱱ ᱜᱮ ᱚᱱᱟ ᱠᱮᱢᱨᱟ ᱥᱟᱢᱱᱟ ᱨᱮ ᱦᱤᱡᱩᱜ ᱵᱟᱹᱠᱤᱱ ᱨᱮᱵᱮᱱ ᱠᱟᱱᱟ, ᱟᱨᱦᱚᱸ ᱚᱱᱟ ᱢᱚᱱᱫᱤᱨ ᱨᱮ ᱟᱹᱠᱤᱱᱟᱜ ᱵᱚᱸᱜᱟ ᱵᱩᱨᱩ ᱛᱷᱟᱱ ᱨᱮᱢᱟ ᱛᱟᱦᱚᱸ ᱵᱟᱹᱠᱤᱱ ᱨᱮᱵᱮᱱᱟ᱾ ᱱᱚᱰᱮ ᱜᱮ ᱟᱹᱠᱤᱱ ᱢᱤᱫ ᱵᱟᱨ ᱯᱚᱫ ᱠᱟᱛᱷᱟ ᱠᱤᱱ ᱞᱟᱹᱭ ᱠᱮᱫ ᱠᱷᱟᱱ ᱜᱮ ᱦᱩᱱᱟᱹᱝ ᱠᱟᱛᱷᱟ ᱪᱟᱵᱟ ᱠᱚᱜᱼᱟ᱾ ᱠᱟᱛᱷᱟ ᱫᱚ ᱤᱱᱟᱹᱜ ᱜᱮ᱾ ᱟᱹᱞᱤᱧᱟᱜ ᱢᱮᱱ ᱫᱚ ᱦᱩᱱᱟᱹᱝ ᱚᱸᱰᱮ ᱜᱮᱵᱚ ᱪᱟᱞᱟᱣ ᱞᱮᱱᱠᱷᱟᱱ ᱚᱸᱰᱮ ᱜᱮᱵᱚ ᱥᱩᱫᱷᱟᱹᱨ ᱟᱹᱜᱩ ᱠᱮᱭᱟ ᱦᱩᱱᱟᱹᱝ ᱱᱚᱣᱟ ᱠᱟᱛᱷᱟ ᱫᱚ᱾ ᱯᱨᱚᱠᱩᱛ ᱨᱮᱭᱟᱜ ᱠᱟᱛᱷᱟ ᱟᱡ ᱴᱷᱮᱱ ᱠᱷᱚᱱ, ᱢᱚᱪᱟ ᱠᱷᱚᱱ ᱵᱚ ᱟᱸᱡᱚᱢ ᱟᱹᱜᱩ ᱫᱟᱲᱮᱭᱟᱜᱼᱟ ᱦᱩᱱᱟᱹᱝ᱾ ᱱᱤᱛᱚᱜ ᱢᱟᱱᱮ ᱱᱚᱰᱮ ᱢᱮᱱᱟᱜ ᱱᱚᱰᱮ ᱢᱮᱱᱟᱜ ᱠᱤᱱ ᱫᱚ᱾ ᱟᱹᱵᱤᱱ ᱱᱚᱰᱮ ᱵᱤᱱ ᱠᱤᱢᱤᱱ ᱟᱠᱟᱫ ᱠᱤᱱᱟ, ᱢᱟᱱᱮ ᱟᱹᱵᱤᱱᱟᱜ ᱚᱲᱟᱜ ᱨᱮ ᱢᱮᱱᱟᱜ ᱠᱤᱱᱟ᱾ ᱟᱫᱚ ᱩᱱᱠᱤᱱ ᱠᱤᱱ ᱢᱟᱱᱟᱭᱮᱫᱼᱟ, ᱟᱹᱞᱤᱧ ᱵᱟᱹᱞᱤᱧ ᱨᱚᱯᱚᱲᱟ ᱢᱮᱱᱛᱮ ᱠᱤᱱ ᱢᱮᱱ ᱠᱮᱜᱼᱟ᱾ ᱟᱪᱪᱷᱟ, ᱴᱷᱤᱠ ᱜᱮᱭᱟ, ᱮᱱᱠᱷᱟᱱ ᱫᱚ ᱵᱟᱹᱠᱤᱱ ᱨᱚᱯᱚᱲᱟ᱾ ᱵᱟᱹᱠᱤᱱ ᱨᱚᱯᱚᱲᱟ ᱠᱤᱱ ᱢᱮᱱ ᱠᱮᱜᱼᱟ᱾ ᱢᱚᱝᱜᱚᱞᱵᱟᱨ ᱦᱤᱞᱳᱜ ᱜᱮ ᱦᱟᱸᱰᱮ ᱪᱟᱞᱟᱣ ᱠᱟᱛᱮ ᱟᱵᱚ ᱵᱚ ᱠᱟᱛᱷᱟ ᱫᱟᱲᱮᱭᱟᱜᱼᱟ ᱟᱡ ᱥᱟᱞᱟᱜ᱾ ᱟᱹᱠᱤᱱ ᱢᱟ ᱵᱟᱹᱠᱤᱱ ᱨᱚᱯᱚᱲᱟ ᱠᱤᱱ ᱢᱮᱱᱮᱜᱼᱟ, ᱟᱨ ᱚᱸᱰᱮ ᱢᱚᱝᱜᱚᱞᱵᱟᱨ ᱦᱤᱞᱳᱜ ᱪᱟᱞᱟᱣ ᱨᱮᱱᱟᱜ ᱠᱟᱨᱚᱱ ᱫᱚ ᱪᱮᱫ? ᱟᱡᱟᱜ ᱥᱚᱴᱷᱤᱠ ᱠᱟᱛᱷᱟ ᱵᱚ ᱦᱟᱛᱟᱣ ᱟᱹᱜᱩ ᱫᱟᱲᱮᱭᱟᱜᱼᱟ ᱚᱸᱰᱮ ᱠᱷᱚᱱ᱾ ᱚᱱᱟ ᱢᱟ ᱦᱩᱱᱟᱹᱝ ᱱᱚᱰᱮ ᱜᱮ ᱟᱹᱠᱤᱱ ᱠᱤᱱ ᱞᱟᱹᱭ ᱫᱟᱲᱮᱭᱟᱜᱼᱟ ᱦᱩᱱᱟᱹᱝ᱾ ᱢᱮᱱᱟᱭᱟ᱾ ᱟᱨ ᱦᱟᱸᱰᱮ ᱢᱟ ᱟᱭᱳ ᱵᱟᱵᱟ ᱴᱷᱮᱱ ᱠᱷᱚᱱ ᱢᱟ ᱠᱟᱛᱷᱟ ᱢᱟ ᱟᱹᱫᱟᱹᱭ ᱟᱠᱟᱱ ᱜᱮᱭᱟ᱾ ᱚᱸᱰᱮ ᱜᱮ ᱢᱚᱝᱜᱚᱞᱵᱟᱨ ᱜᱮ ᱦᱩᱱᱟᱹᱝ ᱵᱚ ᱪᱟᱞᱟᱣ ᱞᱮᱱᱠᱷᱟᱱ ᱚᱱᱟ ᱜᱮ ᱪᱮᱦᱨᱟᱜᱼᱟ ᱤᱧᱟᱹᱜ ᱢᱮᱱ ᱫᱚ᱾ ᱤᱱᱟᱹ ᱦᱤᱞᱳᱜ ᱫᱚᱠᱤᱱ ᱨᱚᱯᱚᱲᱟ? ᱨᱚᱯᱚᱲᱟᱠᱤᱱ᱾ ᱠᱮᱢᱨᱟ ᱥᱟᱢᱱᱟ ᱨᱮ? ᱦᱚᱸ᱾ ᱱᱚᱣᱟ ᱫᱚ ᱯᱟᱪᱮᱫ ᱟᱨᱦᱚᱸ ᱱᱚᱝᱠᱟ ᱜᱮ, ᱱᱤᱛᱚᱜ ᱡᱟᱦᱟᱸ ᱞᱮᱠᱟᱱᱟᱜ ᱵᱚᱱ ᱢᱮᱱ ᱠᱮᱜᱼᱟ ᱨᱚᱯᱚᱲᱟᱭ, ᱱᱤᱛᱚᱜ ᱵᱟᱭ ᱨᱚᱯᱚᱲ ᱠᱟᱱᱟ, ᱯᱟᱪᱮᱫ ᱢᱚᱝᱜᱚᱞᱵᱟᱨ ᱦᱤᱞᱳᱜ ᱯᱟᱪᱮᱫ ᱚᱱᱠᱟ ᱦᱩᱭᱩᱜᱼᱟ᱾ ᱢᱚᱝᱜᱚᱞᱵᱟᱨ ᱫᱚ ᱚᱸᱰᱮ ᱫᱚ ᱟᱡᱟᱜ ᱢᱚᱱᱫᱤᱨ ᱴᱷᱮᱡ ᱫᱚᱭ ᱨᱚᱯᱚᱲ ᱵᱟᱠᱷᱟᱡ ᱫᱚ᱾ ᱢᱚᱱᱫᱤᱨ ᱥᱟᱢᱱᱟ ᱨᱮᱫᱚ ᱨᱚᱯᱚᱲ ᱜᱮᱭᱟ᱾ ᱚᱸᱰᱮ ᱫᱚ ᱨᱚᱯᱚᱲ ᱜᱮᱭᱟ? ᱨᱚᱯᱚᱲ ᱜᱮᱭᱟᱭ᱾ ᱟᱨ ᱱᱚᱝᱠᱟ ᱨᱮᱫᱚ ᱵᱟᱭ ᱨᱚᱯᱚᱲᱟ ᱮᱴᱟᱜ ᱠᱚᱨᱮ? ᱱᱚᱰᱮ ᱠᱚᱨᱮ ᱫᱚ ᱚᱱᱠᱟ ᱫᱚ ᱫᱩᱠ ᱥᱩᱠ ᱨᱮᱭᱟᱜ ᱫᱚᱭ ᱨᱚᱯᱚᱲ ᱜᱮᱭᱟ, ᱟᱨ ᱚᱱᱟ ᱱᱚᱣᱟ ᱢᱤᱰᱤᱭᱟ ᱤᱭᱟᱹ ᱫᱩᱣᱟᱨᱟ ᱛᱮᱫᱚ ᱵᱟᱭ ᱨᱚᱯᱚᱲᱟ᱾ ᱦᱟᱸᱰᱮ ᱦᱚᱸ ᱢᱤᱰᱤᱭᱟ ᱫᱩᱣᱟᱨᱟ ᱛᱮᱫᱚ ᱱᱟᱦᱟᱜ ᱵᱟᱭ ᱨᱚᱯᱚᱲᱟ ᱮᱱᱠᱷᱟᱱ? ᱚᱸᱰᱮ ᱢᱟ ᱯᱷᱳᱴᱳ ᱜᱮ ᱢᱟᱱᱟ ᱟᱠᱟᱫ ᱢᱟᱲᱟᱝ ᱠᱷᱚᱱᱟᱜ ᱜᱮ᱾ ᱚ, ᱮᱱᱠᱷᱟᱱ ᱫᱚ ᱚᱸᱰᱮ ᱪᱟᱞᱟᱜ ᱨᱮᱱᱟᱜ ᱠᱟᱨᱚᱱ ᱫᱚ ᱪᱮᱫ? ᱟᱨ ᱪᱮᱫᱟᱜ ᱚᱸᱰᱮ ᱫᱚ ᱢᱤᱰᱤᱭᱟ ᱵᱟᱞᱟ ᱫᱚᱠᱚ ᱪᱟᱞᱟᱜᱼᱟ? ᱟᱫᱚ ᱚᱸᱰᱮ ᱫᱚ ᱠᱟᱛᱷᱟ ᱜᱮ, ᱠᱟᱛᱷᱟ ᱟᱡ ᱴᱷᱮᱱ ᱠᱷᱚᱱ ᱠᱟᱛᱷᱟ ᱟᱸᱡᱚᱢ ᱞᱟᱹᱜᱤᱫ ᱜᱮᱵᱚ ᱪᱟᱞᱟᱜᱼᱟ᱾ ᱚᱱᱠᱟ ᱢᱟᱱᱮ ᱱᱚᱰᱮ ᱦᱚᱸ ᱠᱟᱛᱷᱟ ᱢᱟ ᱜᱟᱱᱚᱜ ᱠᱟᱱ ᱜᱮᱭᱟ᱾ ᱠᱟᱛᱷᱟ ᱢᱟ ᱜᱟᱱᱚᱜ ᱠᱟᱱ ᱜᱮᱭᱟ ᱱᱚᱰᱮ᱾ ᱵᱟᱝ, ᱟᱡ ᱫᱚᱭ ᱢᱮᱱᱟ, "ᱤᱧ ᱫᱚ ᱦᱟᱸᱰᱮ ᱜᱮ, ᱢᱚᱱᱫᱤᱨ ᱥᱟᱢᱱᱟ ᱨᱮᱜᱮ᱾" ᱢᱚᱱᱫᱤᱨ ᱥᱟᱢᱱᱟ ᱨᱮᱜᱮ? ᱦᱳᱭ᱾ ᱦᱟᱸᱰᱮ ᱫᱚᱭ ᱨᱚᱯᱚᱲᱟ ᱟᱨ ᱱᱚᱰᱮ ᱫᱚ ᱵᱟᱝ? ᱱᱚᱰᱮ ᱫᱚ ᱵᱟᱝ᱾ ᱟᱪᱪᱷᱟ, ᱱᱚᱰᱮ ᱡᱩᱫᱤ ᱵᱟᱭ ᱨᱚᱯᱚᱲᱟ, ᱱᱚᱰᱮ ᱡᱮᱛᱮ ᱵᱮᱲᱟ ᱠᱚ ᱛᱤᱨᱤᱞ ᱛᱟᱨᱚᱵ ᱠᱮᱫ ᱠᱤᱱᱟ, ᱩᱱ ᱡᱚᱦᱚᱜ ᱫᱚ ᱨᱚᱯᱚᱲ ᱞᱮᱱᱟᱭ ᱥᱮ ᱵᱟᱝᱟ? ᱚᱱᱟ ᱫᱚ ᱱᱚᱣᱟ ᱠᱚᱨᱠᱩᱪᱤᱭᱟᱹ ᱢᱟᱹᱡᱷᱤ ᱵᱟᱵᱟ ᱠᱤᱱ ᱵᱟᱲᱟᱭ ᱫᱟᱲᱮᱭᱟᱜᱼᱟ ᱡᱮ ᱨᱚᱯᱚᱲ ᱠᱟᱛᱮ ᱞᱮ ᱡᱟᱸᱜᱟ ᱞᱮ ᱟᱹᱨᱩᱵ ᱞᱮᱫᱮᱭᱟ ᱪᱮ ᱵᱤᱱᱟᱹ ᱨᱚᱯᱚᱲ ᱠᱟᱛᱮ ᱡᱟᱸᱜᱟ ᱞᱮ ᱟᱹᱨᱩᱵ ᱞᱮᱫᱮᱭᱟ᱾ ᱟᱹᱵᱤᱱ ᱫᱚᱵᱤᱱ ᱛᱟᱦᱮᱸ ᱠᱟᱱ ᱜᱮᱭᱟ ᱥᱮ? ᱛᱟᱦᱮᱸ ᱠᱟᱱ ᱜᱮᱭᱟᱞᱤᱧ᱾ ᱮᱱᱠᱷᱟᱱ ᱨᱚᱲ ᱞᱟᱜᱼᱟᱭ ᱥᱮ ᱵᱟᱝ? ᱨᱚᱲ ᱞᱮᱜᱼᱟᱭ᱾ ᱦᱳᱭ, ᱚᱱᱟ ᱠᱟᱛᱷᱟ ᱵᱤᱱ ᱞᱟᱹᱭᱮᱜᱼᱟ᱾ ᱦᱳᱭ᱾ ᱨᱚᱲ ᱢᱟ ᱜᱟᱱᱚᱜ ᱠᱟᱱᱟ, ᱮᱱᱠᱷᱟᱱ ᱟᱞᱮ ᱥᱟᱞᱟᱜ ᱦᱚᱸ ᱨᱚᱲ ᱪᱮᱫᱟᱜ ᱵᱟᱝ ᱜᱟᱱᱚᱜ ᱠᱟᱱᱟ ᱱᱚᱰᱮ? ᱪᱮ ᱢᱤᱰᱤᱭᱟ ᱥᱟᱞᱟᱜ ᱨᱚᱲ ᱜᱮ ᱵᱟᱭ ᱜᱟᱱᱚᱜ ᱠᱟᱱᱟ? ᱢᱤᱰᱤᱭᱟ ᱥᱟᱞᱟᱜ ᱨᱚᱲ ᱜᱮ ᱵᱟᱝᱟᱭ ᱢᱮᱱᱮᱜᱼᱟ, ᱵᱟᱠᱷᱟᱱ ᱮᱭᱥᱮ ᱫᱚ ᱟᱹᱵᱤᱱ ᱦᱚᱸᱵᱤᱱ ᱛᱚᱞᱟᱥ ᱫᱟᱲᱮᱭᱟᱭᱟ, ᱫᱩᱠ ᱥᱩᱠ ᱨᱮᱭᱟᱜ ᱵᱤᱱ ᱠᱟᱛᱷᱟ ᱫᱟᱲᱮᱭᱟᱭᱟ, ᱡᱚᱛᱚᱣᱟᱜ ᱜᱮ ᱧᱮᱞ ᱟᱹᱵᱤᱱᱟᱭ, ᱠᱟᱹᱢᱤ ᱟᱹᱵᱤᱱᱟᱭ᱾ ᱱᱩᱭ ᱢᱟ ᱫᱷᱚᱨᱚᱢ ᱵᱟᱠᱷᱨᱟ ᱜᱮ ᱠᱟᱹᱢᱤ ᱠᱟᱱᱟᱭ, ᱦᱚᱲᱟᱜ ᱫᱷᱚᱨᱢᱚ ᱵᱟᱠᱷᱨᱟ ᱜᱮ ᱠᱟᱹᱢᱤ ᱠᱟᱱᱟᱭ᱾ ᱦᱳᱭ᱾ ᱮᱱᱠᱷᱟᱱ ᱠᱷᱟᱹᱞᱤ ᱢᱤᱰᱤᱭᱟ ᱥᱟᱢᱱᱟ ᱨᱮᱜᱮ ᱱᱟᱦᱟᱜ ᱵᱟᱭ ᱨᱚᱯᱚᱲᱟ? ᱵᱟᱭ ᱨᱚᱯᱚᱲ ᱠᱟᱱᱟᱭ ᱢᱮᱱᱮᱜᱼᱟ ᱱᱟᱦᱟᱜ, ᱟᱡᱟᱜ ᱢᱮᱱ ᱱᱟᱦᱟᱜ᱾ ᱦᱮᱸ, ᱦᱮᱸ᱾ ᱟᱪᱪᱷᱟ, ᱴᱷᱤᱠ ᱜᱮᱭᱟ, ᱟᱥᱚᱜ ᱟᱹᱞᱤᱧ ᱛᱮᱦᱮᱧ ᱱᱚᱣᱟ ᱠᱚᱨᱠᱩᱪᱤᱭᱟᱹ ᱟᱹᱛᱩ ᱞᱤᱧ ᱦᱮᱡ ᱥᱮᱴᱮᱨ ᱞᱮᱱᱟ᱾ ᱟᱫᱚ ᱱᱟᱦᱟᱜ ᱟᱹᱞᱤᱧ ᱢᱟᱞᱤᱧ ᱟᱥᱟ ᱞᱮᱫ ᱜᱮ ᱟᱡ ᱥᱟᱞᱟᱜ ᱵᱚᱱ ᱨᱚᱯᱚᱲ ᱦᱚᱪᱚ ᱢᱮᱭᱟ ᱢᱮᱱᱛᱮ᱾ ᱟᱫᱚ ᱤᱠᱟᱹ ᱠᱟᱹᱞᱤᱧᱟ ᱯᱮ, ᱵᱟᱹᱞᱤᱧ ᱨᱚᱯᱚᱲ ᱫᱟᱲᱮᱭᱟᱜᱼᱟ, ᱵᱟᱵᱟᱭ ᱢᱮᱱ ᱞᱮᱫ ᱜᱮᱭᱟ ᱡᱮ ᱨᱚᱯᱚᱲ ᱦᱚᱪᱚ ᱵᱤᱱᱟᱹᱧ ᱢᱮᱱᱛᱮ, ᱢᱟᱱᱮ ᱵᱟᱹᱞᱤᱧ ᱧᱮᱞ ᱦᱚᱪᱚ ᱫᱟᱲᱮᱭᱟᱫ ᱯᱮᱭᱟ᱾ ᱟᱨ ᱱᱚᱣᱟ ᱠᱷᱟᱹᱛᱤᱨ ᱤᱠᱟᱹ ᱞᱤᱧ ᱠᱷᱚᱡᱚᱜᱼᱟ᱾ ᱟᱹᱞᱤᱧ ᱥᱟᱶ ᱞᱤᱧ ᱛᱟᱦᱮᱸ ᱠᱟᱱᱟ ᱠᱤᱱ ᱵᱟᱯᱩ ᱦᱟᱸᱥᱫᱟᱜ ᱥᱟᱶ ᱤᱧ ᱜᱮ ᱪᱚᱱᱫᱨᱚᱢᱳᱦᱚᱱ ᱥᱚᱨᱮᱱ, ᱱᱤᱨᱢᱟᱭᱟ ᱵᱮᱣᱨᱟ᱾